ᱦᱟᱭ ᱜᱟᱛᱮ ᱠᱚ, ᱛᱮᱦᱮᱧ ᱫᱚ ᱟᱯᱮ ᱠᱚ ᱥᱟᱢᱟᱝ ᱨᱮ ᱟᱹᱰᱤ ᱥᱮᱛᱟᱜ ᱥᱮᱛᱟᱜ ᱞᱤᱧ ᱦᱮᱡ ᱮᱱᱟ᱾ ᱛᱮᱦᱮᱧ ᱫᱚ ᱢᱟᱱᱮ, ᱛᱮᱦᱮᱧ ᱫᱚ ᱚᱱᱟ ᱩᱫ ᱯᱟᱸᱡᱟ ᱞᱤᱧ ᱦᱮᱡ ᱟᱠᱟᱱᱟ᱾ ᱟᱫᱚ ᱚᱱᱟᱜᱮ ᱠᱟᱹᱴᱤᱡ ᱞᱤᱧ ᱟᱯᱮ ᱠᱚ ᱥᱟᱢᱟᱝ ᱨᱮ ᱞᱟᱹᱭ ᱥᱚᱫᱚᱨ ᱞᱟᱹᱜᱤᱫ ᱡᱮ ᱩᱫ ᱠᱚᱞᱤᱧ ᱧᱟᱢᱮᱫᱼᱟ ᱥᱮ ᱵᱟᱝ᱾ ᱦᱚᱲ ᱢᱟ ᱫᱤᱱ ᱢᱟ, ᱦᱚᱲ ᱜᱮ ᱫᱤᱱ ᱜᱮᱠᱚ ᱥᱚᱲᱮᱭᱮᱫᱼᱟ, ᱡᱤᱞ ᱥᱚᱲᱮᱭᱮᱫᱼᱟ ᱠᱚ, ᱩᱫ ᱥᱚᱲᱮᱭᱮᱫᱼᱟ ᱠᱚ, ᱡᱤᱞ ᱥᱟᱶᱛᱮ ᱦᱚᱸ ᱩᱫ ᱦᱚᱸᱠᱚ ᱥᱚᱲᱮᱭᱮᱫᱼᱟ᱾ ᱪᱮᱫᱠᱟ ᱥᱤᱵᱤᱞᱟ ᱠᱤ ᱡᱟᱹᱱᱤ? ᱱᱤᱡᱮ ᱫᱚ ᱯᱟᱸᱡᱟ ᱛᱮᱜᱮ ᱵᱟᱢ ᱧᱟᱢᱮᱫᱼᱟ᱾ ᱮᱱᱟᱱ ᱠᱷᱚᱱ ᱞᱤᱧ ᱯᱟᱸᱡᱟᱭᱮᱫᱼᱟ᱾ ᱟᱪᱪᱷᱟ, ᱩᱫ ᱨᱮᱫᱚ ᱪᱮᱫ ᱜᱮ ᱢᱮᱱᱟᱜᱼᱟ? ᱫᱤᱱ ᱠᱚ ᱦᱚᱲ ᱠᱚ ᱫᱚᱢᱮ ᱠᱚ ᱩᱛᱩᱭᱮᱫ ᱫᱚ, ᱫᱚᱢᱮ ᱠᱚ ᱥᱚᱲᱮᱭᱮᱫ ᱫᱚ, ᱪᱮᱫ ᱵᱷᱤᱴᱟᱢᱤᱱ ᱢᱮᱱᱟᱜᱼᱟ? ᱵᱷᱤᱴᱟᱢᱤᱱ ᱥᱮ ᱯᱨᱳᱴᱤᱱ ᱥᱮ ᱯᱷᱮᱴ ᱪᱮᱫ ᱢᱮᱱᱟᱜᱼᱟ? ᱜᱟᱛᱮ ᱠᱚ, ᱟᱯᱮ ᱠᱚ ᱛᱟᱞᱟᱨᱮ ᱚᱱᱟ ᱠᱩᱠᱞᱤ ᱛᱟᱦᱮᱸᱭᱮᱱᱟ, ᱩᱫ ᱫᱚ ᱫᱚᱢᱮ ᱠᱚ ᱡᱚᱢ ᱫᱚ, ᱪᱮᱫ ᱢᱮᱱᱟᱜᱼᱟ ᱩᱫ ᱨᱮ? ᱟᱫᱚ ᱟᱹᱞᱤᱧ ᱦᱚᱸ ᱚᱱᱟ ᱢᱮᱱ ᱛᱮᱜᱮ ᱩᱫ ᱯᱟᱸᱡᱟ ᱞᱤᱧ ᱫᱷᱩᱨᱟᱹᱣ ᱠᱟᱱᱟ, ᱠᱤᱱᱛᱩ ᱩᱫ ᱜᱮ ᱵᱟᱹᱞᱤᱧ ᱧᱟᱢᱮᱫᱼᱟ᱾ ᱮᱱᱟᱱ ᱠᱷᱚᱱ ᱞᱤᱧ ᱯᱟᱸᱡᱟᱭᱮᱫᱼᱟ᱾ ᱟᱨ ᱡᱟᱦᱟᱸᱭ ᱠᱚ ᱱᱚᱣᱟ ᱵᱷᱤᱰᱤᱭᱳ ᱠᱚᱯᱮ ᱧᱮᱞᱮᱫᱼᱟ, ᱞᱟᱹᱭ ᱯᱮ ᱟᱯᱮ ᱥᱮᱱ ᱱᱚᱣᱟ ᱩᱫ ᱠᱚ ᱪᱮᱠᱟ ᱧᱟᱢᱚᱜ ᱠᱟᱱᱟ, ᱩᱫ ᱠᱚ ᱪᱮᱠᱟ ᱠᱚᱯᱮ ᱡᱚᱢᱮᱫᱼᱟ, ᱪᱮᱫ ᱞᱮᱠᱟ ᱩᱫ ᱥᱚᱲᱮ, ᱩᱫ ᱩᱛᱩ ᱪᱮᱠᱟ ᱠᱚ ᱥᱤᱵᱤᱞ ᱠᱟᱱᱟ, ᱚᱱᱟ ᱠᱚ ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱮᱱᱟᱱ ᱠᱷᱚᱱ ᱞᱤᱧ ᱯᱟᱸᱡᱟᱭᱟ, ᱯᱟᱸᱡᱟ ᱠᱟᱛᱮ ᱵᱟᱝ ᱧᱟᱢᱚᱜᱼᱟ᱾ ᱦᱟᱱᱠᱟ ᱚᱱᱟ ᱫᱷᱟᱨᱮ ᱪᱟᱞᱟᱜ ᱠᱟᱱᱟ, ᱦᱮᱸ? ᱚᱱᱠᱟᱛᱮ ᱫᱷᱟᱨᱮ ᱫᱷᱟᱨᱮ ᱪᱟᱞᱟᱜ᱾ ᱦᱮᱸ ᱛᱚ, ᱩᱱᱤ ᱩᱱᱠᱩ ᱫᱚᱠᱚ ᱯᱟᱸᱡᱟᱭᱮᱫᱟ ᱚᱱᱠᱟ ᱛᱮ᱾ ᱧᱟᱢᱚᱜᱼᱟ ᱠᱤ ᱵᱟᱝ ᱧᱟᱢᱚᱜᱼᱟ ᱛᱚ? ᱱᱚᱝᱠᱟ ᱥᱮ ᱱᱚᱝᱠᱟ ᱫᱚ ᱵᱟᱝ ᱥᱮ᱾ ᱵᱟᱢ ᱯᱟᱸᱡᱟ ᱧᱟᱢᱟᱢ ᱪᱤᱠᱟᱹ ᱛᱮ? ᱯᱟᱸᱡᱟ ᱫᱚ ᱯᱟᱸᱡᱟ ᱦᱩᱭᱩᱜᱼᱟ᱾ ᱚᱱᱠᱟ ᱜᱮ᱾ ᱚᱛ ᱥᱮᱫ ᱠᱚ ᱡᱚᱢᱟ, ᱚᱛ ᱥᱮᱫ᱾ ᱯᱟᱸᱡᱟ ᱢᱟᱞᱤᱧ ᱯᱟᱸᱡᱟᱭᱮᱫᱼᱟ, ᱧᱟᱢ ᱜᱮ ᱵᱟᱹᱞᱤᱧ ᱧᱟᱢᱮᱫᱼᱟ᱾ ᱦᱚᱲ ᱢᱟ ᱚᱠᱟ ᱞᱮᱠᱟᱱ ᱢᱮᱫ ᱛᱟᱠᱚ ᱪᱚ, ᱢᱟᱱᱮ ᱠᱚᱭᱚᱜ ᱥᱟᱶᱛᱮ ᱩᱫ ᱠᱚᱠᱚ ᱧᱟᱢᱮᱫᱼᱟ᱾ ᱟᱹᱞᱤᱧ ᱫᱚ ᱯᱟᱸᱡᱟ ᱧᱟᱢ ᱜᱮ ᱵᱟᱹᱞᱤᱧ ᱧᱟᱢᱮᱫᱼᱟ᱾ ᱟᱹᱰᱤ ᱪᱟᱬ ᱢᱟ ᱰᱷᱩᱯᱩᱜ ᱰᱷᱩᱯᱩᱜ ᱫᱟᱜ ᱫᱚ ᱯᱩᱨᱟᱹ ᱯᱩᱨᱟᱹ ᱵᱮᱡᱟᱨ ᱱᱚᱡᱚᱨ ᱦᱩᱭᱩᱜᱼᱟ᱾ ᱥᱟᱶ ᱦᱩᱭᱩᱜ ᱛᱟᱞᱮ ᱦᱮᱸ᱾ ᱧᱟᱢ ᱠᱟᱱᱟ ᱵᱷᱟᱜᱮ ᱜᱮ, ᱵᱟᱠᱷᱟᱡ ᱫᱚ ᱚᱠᱟᱨᱮ ᱪᱤᱠᱟᱹᱭᱟᱢ? ᱦᱮᱸ? ᱯᱟᱸᱡᱟ ᱢᱟᱞᱟᱝ ᱯᱟᱸᱡᱟ ᱠᱮᱫ, ᱵᱟᱢ ᱧᱟᱢ ᱠᱷᱟᱱ᱾ ᱡᱟᱦᱟᱸ ᱛᱮᱞᱟᱝ ᱪᱟᱞᱟᱜᱼᱟ᱾ ᱟᱨᱚ ᱠᱮᱱᱮᱞ ᱯᱟᱲ ᱫᱷᱟᱨᱮ ᱨᱮ᱾ ᱩᱱᱤ ᱫᱚ ᱠᱮᱱᱮᱞ ᱯᱟᱲ ᱫᱷᱟᱨᱮ ᱛᱮ ᱦᱮᱡ ᱮᱱᱟ ᱩᱱᱤ ᱦᱚᱲ, ᱠᱤᱱᱛᱩ ᱚᱱᱟ ᱪᱮᱫ ᱩᱫ ᱠᱟᱱᱟ ᱚᱱᱟ? ᱟᱹᱰᱤ, ᱟᱹᱰᱤ ᱠᱟᱞᱟᱨ ᱩᱫ ᱫᱚ ᱚᱱᱟ ᱫᱚ᱾ ᱚᱱᱟ ᱦᱚᱲ ᱠᱚ ᱡᱚᱢᱟ ᱥᱮ ᱪᱤᱞᱤ ᱠᱚ ᱡᱚᱢᱟ ᱚᱱᱟ ᱫᱚ? ᱚᱱᱟ ᱩᱫ ᱫᱚ? ᱦᱮᱸ, ᱵᱤᱧ᱾ ᱪᱤᱠᱟᱹᱢ ᱵᱩᱡᱟ ᱚᱱᱟ ᱵᱤᱧ ᱫᱚᱠᱚ ᱡᱚᱢᱟ ᱠᱤ? ᱵᱤᱧ ᱩᱫ ᱫᱚ ᱚᱱᱟ ᱫᱚ? ᱞᱟᱹᱭᱟ ᱠᱚ ᱦᱚᱲ ᱠᱚ᱾ ᱟᱹᱰᱤ ᱜᱷᱟᱹᱲᱤᱡ ᱯᱚᱨᱮ ᱢᱤᱫᱴᱟᱝ ᱩᱫ ᱞᱤᱧ ᱧᱟᱢ ᱠᱮᱫᱟ, ᱢᱤᱫᱴᱟᱝ ᱢᱚᱴᱮ᱾ ᱯᱟᱸᱡᱟ ᱫᱚ ᱮᱱᱟᱝ ᱠᱷᱚᱱ ᱞᱤᱧ ᱯᱟᱸᱡᱟᱭᱮᱫᱼᱟ, ᱦᱚᱸᱜᱼᱚᱭ ᱱᱚᱰᱮ, ᱦᱚᱸᱜᱼᱚᱭ᱾ ᱦᱳᱭ, ᱟᱫᱚ ᱚᱱᱟ ᱠᱚ ᱢᱤᱫᱴᱟᱝ ᱠᱚ ᱱᱚᱣᱟ ᱠᱚ ᱧᱟᱢ ᱠᱟᱫᱟ, ᱦᱚᱸᱜᱼᱚᱭ᱾ ᱦᱚᱸᱜᱼᱚᱭ ᱱᱚᱰᱮ, ᱦᱚᱸᱜᱼᱚᱭ ᱢᱤᱫᱴᱟᱝ ᱩᱫ, ᱦᱚᱸᱜᱼᱚᱭ᱾ ᱦᱚᱸᱜᱼᱚᱭ ᱢᱤᱫᱴᱟᱝ ᱩᱫ ᱱᱚᱰᱮ ᱡᱟᱱᱟᱢ ᱠᱟᱱᱟ᱾ ᱚᱱᱟᱜᱮ ᱢᱟ ᱦᱟᱞᱟᱝ ᱢᱮ ᱱᱟ᱾ ᱚᱨ ᱛᱩᱫ ᱩᱫ ᱜᱮ ᱛᱚ, ᱡᱟᱦᱟᱸ ᱚᱢᱚᱱᱚᱜ ᱥᱮ ᱚᱨ ᱛᱩᱫ ᱩᱫ ᱠᱟᱱᱟ, ᱵᱟᱹᱦᱩᱭ ᱦᱟᱞᱟᱝᱟ ᱚᱱᱟ ᱫᱚ ᱚᱨ ᱛᱩᱫ ᱩᱫ᱾ ᱵᱟᱝ ᱠᱟᱱᱟ᱾ ᱠᱟᱱᱟ? ᱦᱮᱸ᱾ ᱦᱚᱯᱚᱱ ᱦᱚᱯᱚᱱ ᱜᱮ ᱛᱚ᱾ ᱦᱮᱸ, ᱚᱱᱟ ᱫᱚ ᱚᱨ ᱛᱩᱫ, ᱟᱫᱚ ᱚᱨ ᱛᱩᱫ ᱠᱮᱫ ᱫᱚ ᱵᱚᱞᱮ᱾ ᱵᱟᱝ᱾ ᱦᱮᱸ, ᱭᱟ᱾ ᱢᱤᱫᱴᱟᱝ ᱢᱩᱨᱩ ᱞᱤᱧ ᱧᱟᱢ ᱠᱮᱜᱼᱟ, ᱟᱫᱚ ᱦᱚᱸ, ᱚᱠᱟ ᱠᱚᱨᱮᱢ ᱧᱟᱢᱟ? ᱯᱟᱸᱡᱟ ᱫᱚᱧ ᱯᱟᱸᱡᱟᱭᱮᱫᱼᱟ ᱫᱚᱢᱮ᱾ ᱦᱚᱲ ᱵᱚᱜᱮ ᱥᱚᱛᱛᱚ ᱠᱚ ᱫᱤᱱ ᱠᱚ ᱤᱫᱤᱭᱮᱫᱼᱟ, ᱥᱚᱲᱮᱭᱮᱫᱼᱟ ᱠᱚ᱾ ᱟᱹᱞᱤᱧ ᱱᱚᱜᱼᱚᱭ ᱢᱤᱫᱴᱟᱝ ᱩᱱᱟᱹᱜ ᱯᱟᱸᱡᱟ ᱠᱟᱛᱮ ᱢᱤᱫᱴᱟᱝ ᱢᱩᱴᱤ᱾ ᱟᱫᱚ ᱫᱮᱠᱷᱤ, ᱯᱟᱸᱡᱟᱭᱮᱫ ᱞᱤᱧ, ᱫᱮᱠᱷᱤ ᱚᱠᱟ ᱥᱮᱫ ᱞᱤᱧ ᱧᱟᱢᱮᱫᱼᱟ᱾ ᱟᱪᱪᱷᱟ, ᱴᱷᱤᱠ ᱜᱮᱭᱟ, ᱢᱟ ᱛᱟᱦᱚᱞᱮ ᱯᱟᱸᱡᱟ ᱦᱩᱭᱩᱜ ᱠᱟᱱᱟ ᱟᱨᱚ᱾ ᱵᱟᱝᱢᱟ ᱩᱫ ᱯᱟᱸᱡᱟ ᱞᱤᱧ ᱦᱮᱡ ᱟᱠᱟᱱᱟ᱾ ᱟᱹᱞᱤᱧᱟᱜ ᱵᱚᱛᱚᱨ, ᱵᱤᱨ ᱞᱟᱴᱟ ᱩᱫ ᱮᱢ ᱯᱟᱸᱡᱟᱭᱟ ᱥᱮ ᱦᱟᱸᱰᱮ ᱥᱟᱢᱟᱝ ᱥᱮᱫ ᱮᱢ ᱠᱚᱭᱚᱜᱟ? ᱟᱨ ᱪᱮᱫ ᱵᱟᱹᱦᱩ ᱠᱩᱲᱤᱭᱟᱜ ᱪᱮᱫ ᱵᱚᱛᱚᱨ? ᱪᱚᱭᱟ ᱩᱫ ᱞᱟᱝ ᱦᱟᱞᱟᱝᱟ, ᱱᱚᱰᱮ ᱫᱚ ᱜᱟᱡᱟᱲ ᱥᱮᱫ ᱫᱚ ᱵᱟᱹᱧ ᱪᱟᱞᱟᱜᱼᱟ᱾ ᱤᱧ ᱫᱚᱧ ᱵᱚᱛᱚᱨᱚᱜ ᱠᱟᱱᱟ, ᱞᱟᱹᱭ ᱫᱟᱭ᱾ ᱦᱟᱞᱟᱝᱟᱢ ᱚᱱᱛᱮ ᱜᱟᱡᱟᱲ ᱥᱮᱫ ᱪᱟᱜ, ᱚᱱᱟ ᱫᱷᱟᱨᱮ ᱵᱟᱢ ᱪᱟᱜᱼᱟ? ᱪᱤᱠᱟᱹᱛᱮ ᱩᱫ ᱮᱢ ᱯᱟᱸᱡᱟᱭᱟ ᱛᱟᱦᱞᱮ? ᱪᱚᱞᱚ ᱛᱚ ᱚᱱᱟ ᱫᱷᱟᱨᱮ ᱛᱮ, ᱦᱮᱸ᱾ ᱛᱟᱦᱞᱮ ᱚᱱᱠᱟ ᱩᱫ ᱮᱢ ᱯᱟᱸᱡᱟᱭᱟ᱾ ᱵᱟᱹᱦᱩ ᱠᱩᱲᱤ ᱟᱛᱮ ᱩᱫ ᱮᱢ ᱯᱟᱸᱡᱟᱢ ᱦᱤᱡᱩᱜᱼᱟ, ᱞᱟᱹᱭᱟ ᱤᱧ ᱫᱚ ᱵᱟᱹᱧ ᱪᱟᱞᱟᱜᱼᱟ᱾ ᱢᱟ ᱛᱟᱦᱞᱮ ᱩᱫ ᱮᱢ ᱯᱟᱸᱡᱟᱭᱟ, ᱪᱤᱠᱟᱹᱛᱮ ᱩᱫ ᱮᱢ ᱯᱟᱸᱡᱟᱭᱟ, ᱯᱟᱸᱡᱟᱭ ᱢᱮ ᱢᱟ᱾ ᱦᱚᱲ ᱫᱚ ᱫᱚᱢᱮ ᱵᱳᱜᱮ ᱥᱚᱛᱛᱚ ᱩᱫ ᱠᱚ ᱧᱟᱢᱮᱜᱼᱟ, ᱟᱫᱚ ᱯᱟᱸᱡᱟ ᱛᱮᱜᱮ ᱩᱫ ᱠᱚ ᱵᱟᱹᱞᱤᱧ ᱧᱟᱢᱮᱜᱼᱟ᱾ ᱟᱫᱚ ᱵᱟᱹᱦᱩ ᱠᱩᱲᱤ ᱞᱟᱹᱭᱮᱫᱼᱟ, "ᱪᱚᱞᱚ ᱟᱫᱚ ᱵᱟᱞᱟᱝ ᱯᱟᱸᱡᱟᱭᱟ, ᱚᱲᱟᱜ ᱥᱮᱫ ᱜᱮᱞᱟᱝ ᱪᱟᱞᱟᱣ ᱞᱮᱱ ᱜᱮ᱾" ᱢᱟ, ᱩᱫ ᱮᱢ ᱯᱟᱸᱡᱟᱭᱟ ᱥᱮ ᱵᱟᱝ ᱪᱟᱜᱼᱟ?